ᱟᱹᱫᱤᱵᱟᱹᱥᱤᱭᱟᱜ ᱦᱟᱥᱟ ᱨᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱡᱟᱭᱜᱟ ᱤᱫᱤ ᱠᱟᱛᱮ ᱡᱟᱦᱟᱸ ᱠᱤᱪᱷᱩ ᱟᱭᱤᱱ ᱨᱮ ᱡᱟᱦᱟᱸ ᱥᱯᱮᱥᱟᱞ ᱯᱨᱚᱵᱷᱤᱡᱚᱱ ᱠᱚ ᱢᱮᱱᱟᱜᱼᱟ, ᱦᱮᱸ, ᱚᱱᱟ ᱠᱚ ᱤᱫᱤ ᱠᱟᱛᱮ ᱵᱤᱮᱞᱟᱨᱳ ᱫᱚᱯᱛᱚᱨ ᱨᱮ ᱥᱚᱴᱷᱤᱠ ᱵᱷᱟᱵᱮ ᱱᱤᱭᱚᱢ ᱵᱟᱠᱚ ᱵᱮᱱᱟᱣ ᱮᱫᱟ᱾ ᱚᱱᱟᱛᱮ ᱵᱤᱵᱷᱤᱱᱱᱚ ᱮᱞᱟᱠᱟ ᱨᱮ ᱟᱹᱫᱤᱵᱟᱹᱥᱤ ᱠᱚ ᱦᱟᱥᱟ ᱪᱮᱛᱟᱱ ᱨᱮ ᱚᱠᱟᱨᱮ ᱯᱨᱚᱢᱳᱴᱟᱨ ᱨᱟᱡᱽ ᱪᱟᱞᱟᱜ ᱠᱟᱱᱟ, ᱨᱤᱥᱚᱨᱴ ᱠᱚ ᱵᱮᱱᱟᱣ ᱮᱫᱟ, ᱞᱚᱡᱽ ᱠᱚ ᱵᱮᱱᱟᱣ ᱮᱫᱟ᱾ ᱟᱹᱫᱤᱵᱟᱹᱥᱤ ᱠᱚᱣᱟᱜ ᱦᱟᱥᱟ ᱡᱟᱭᱜᱟ ᱥᱮ ᱟᱹᱫᱤᱵᱟᱹᱥᱤ ᱠᱚᱣᱟᱜ ᱡᱟᱦᱟᱸ ᱫᱚ ᱡᱚᱞ ᱡᱚᱝᱜᱚᱞ ᱡᱚᱢᱤ, ᱛᱤᱦᱤᱧ ᱱᱤᱛᱚᱜ ᱟᱥᱛᱮ ᱟᱥᱛᱮ ᱛᱮ ᱡᱟᱦᱟᱸ ᱫᱚ ᱢᱟᱯᱷᱤᱭᱟ ᱥᱮ ᱯᱨᱚᱢᱳᱴᱟᱨ ᱠᱚ ᱞᱩᱴ ᱟᱹᱜᱩᱭᱮᱫᱟ᱾ ᱱᱤᱝᱠᱟᱹ ᱜᱮ ᱡᱟᱦᱟᱸ ᱫᱚ ᱵᱤᱮᱞᱟᱨ ᱚᱯᱷᱤᱥ ᱨᱮ ᱦᱮᱡ ᱠᱟᱛᱮ ᱥᱟᱱᱟᱢᱟᱜ ᱠᱟᱜᱚᱡᱽ ᱯᱚᱛᱨᱚ ᱴᱷᱤᱠ ᱠᱟᱛᱮ ᱛᱤᱦᱤᱧ ᱩᱱᱠᱩ ᱟᱠᱚᱣᱟᱜ ᱧᱩᱛᱩᱢ ᱨᱮᱠᱚ ᱚᱞ ᱦᱚᱪᱚᱭᱮᱫᱟ᱾ ᱤᱱᱠᱟᱹ ᱜᱮ ᱛᱤᱦᱤᱧ ᱥᱟᱱᱟᱢ ᱥᱚᱝᱜᱚᱴᱷᱚᱱ ᱢᱤᱫ ᱠᱟᱛᱮ ᱥᱮ ᱛᱤᱦᱤᱧ ᱡᱟᱦᱟᱸ ᱫᱚ ᱠᱷᱟᱛᱲᱟ ᱡᱟᱦᱟᱸ ᱫᱚ ᱵᱤᱮᱞᱟᱨ ᱚᱯᱷᱤᱥ ᱠᱚ ᱜᱷᱮᱨᱟᱣ ᱠᱟᱫᱟ᱾ ᱛᱤᱦᱤᱧ ᱪᱮᱫᱟᱜ ᱥᱮ ᱡᱟᱦᱟᱸ ᱛᱤᱱᱟᱹᱜ ᱧᱮᱞᱚᱜ ᱠᱟᱱᱟ ᱥᱟᱱᱟᱢ ᱥᱚᱝᱜᱚᱴᱷᱚᱱ ᱨᱮᱱ ᱥᱚᱝᱜᱚᱴᱷᱚᱱ ᱦᱮᱡ ᱠᱟᱛᱮ ᱛᱤᱦᱤᱧ ᱵᱤᱮᱞᱟᱨ ᱚᱯᱷᱤᱥ ᱠᱚ ᱜᱷᱮᱨᱟᱣ ᱠᱟᱫᱟ᱾ ᱪᱮᱫᱟᱜ ᱥᱮ ᱱᱤᱝᱠᱟᱹ ᱜᱮ ᱞᱟᱦᱟ ᱵᱟᱨ ᱚᱠᱛᱚ ᱨᱮᱠᱚ ᱜᱷᱮᱨᱟᱣ ᱟᱠᱟᱫ ᱨᱮᱦᱚᱸ, ᱛᱚᱵᱮ ᱠᱷᱟᱱ ᱡᱟᱦᱟᱸ ᱧᱮᱞ ᱠᱟᱱ ᱛᱟᱦᱮᱸᱫ ᱩᱱ ᱚᱠᱛᱚ ᱨᱮ ᱡᱟᱦᱟᱸ ᱫᱚ ᱯᱨᱚᱛᱤᱱᱤᱫᱷᱤ ᱢᱩᱞᱚᱠ ᱵᱷᱟᱵ ᱛᱮᱠᱚ ᱥᱮᱱ ᱠᱟᱱ ᱛᱟᱦᱮᱸᱫ, ᱛᱚᱵᱮ ᱠᱷᱟᱱ ᱤᱱᱠᱟᱹ ᱵᱷᱟᱵ ᱛᱮ ᱵᱟᱝ ᱠᱚ ᱥᱚᱦᱚᱡᱳᱜᱤᱛᱟ ᱮᱢ ᱠᱟᱜ ᱠᱚᱣᱟ᱾ ᱛᱚᱵᱮ ᱠᱷᱟᱱ ᱱᱤᱛᱚᱜ ᱡᱟᱦᱟᱸ ᱧᱮᱞᱚᱜ ᱠᱟᱱ ᱵᱟᱠᱚ ᱥᱚᱢᱟᱫᱷᱟᱱ ᱠᱷᱟᱹᱛᱤᱨ ᱛᱮ ᱛᱤᱦᱤᱧ ᱟᱵᱟᱨ ᱥᱟᱱᱟᱢ ᱥᱚᱝᱜᱚᱴᱷᱚᱱ ᱦᱮᱡ ᱠᱟᱛᱮ ᱱᱤᱛᱚᱜ ᱵᱤᱮᱞᱟᱨ ᱚᱯᱷᱤᱥ ᱥᱟᱢᱟᱝ ᱨᱮ ᱦᱮᱡ ᱠᱟᱛᱮ ᱠᱚ ᱫᱷᱚᱨᱱᱟ ᱠᱟᱫᱟ᱾ ᱪᱮᱫᱟᱜ ᱛᱤᱦᱤᱧ ᱫᱷᱚᱨᱱᱟ ᱦᱩᱭᱩᱜ ᱠᱟᱱ ᱛᱟᱠᱚᱣᱟ ᱟᱹᱫᱤᱵᱟᱹᱥᱤ ᱠᱚᱣᱟᱜ? ᱥᱮ ᱪᱮᱫᱟᱜ ᱟᱠᱚᱣᱟᱜ ᱜᱮ ᱦᱟᱥᱟ ᱡᱟᱭᱜᱟ ᱥᱮ ᱟᱠᱚᱣᱟᱜ ᱜᱮ ᱡᱚᱞ ᱡᱚᱝᱜᱚᱞ ᱡᱚᱢᱤ ᱠᱟᱱ ᱛᱟᱠᱚᱣᱟ? ᱱᱤᱝᱠᱟᱹ ᱜᱮ ᱡᱩᱫᱤ ᱯᱨᱚᱢᱳᱴᱟᱨ ᱥᱮ ᱱᱤᱝᱠᱟᱹ ᱜᱮ ᱤᱱᱠᱟᱹ ᱠᱚ ᱨᱮᱡ ᱦᱚᱪᱚᱜᱼᱟ, ᱛᱚᱵᱮ ᱠᱷᱟᱱ ᱟᱹᱫᱤᱵᱟᱹᱥᱤ ᱠᱚᱣᱟᱜ ᱪᱮᱫ ᱦᱩᱭᱩᱜᱼᱟ ᱢᱮᱱᱛᱮ ᱱᱚᱣᱟ ᱜᱮ ᱧᱮᱞ ᱨᱮᱱᱟᱜ ᱵᱤᱥᱚᱭ ᱠᱟᱱᱟ᱾ ᱛᱚᱵᱮ ᱠᱷᱟᱱ ᱩᱱᱠᱩ ᱡᱟᱦᱟᱸ ᱛᱤᱱᱟᱹᱜ ᱯᱨᱚᱛᱤᱱᱤᱫᱷᱤ ᱢᱩᱞᱚᱠ ᱨᱮᱠᱚ ᱵᱚᱞᱚ ᱟᱠᱟᱱᱟ, ᱛᱚᱵᱮ ᱠᱷᱟᱱ ᱩᱱᱠᱩ ᱥᱟᱞᱟᱜ ᱠᱩᱞᱤ ᱨᱚᱯᱚᱲ ᱦᱩᱭ ᱞᱮᱱ ᱜᱮ᱾ ᱛᱤᱦᱤᱧ ᱪᱮᱫ ᱱᱚᱰᱮ ᱵᱤᱮᱞᱟᱨ ᱚᱯᱷᱤᱥᱟᱨ ᱪᱮᱫ ᱮ ᱞᱟᱹᱭ ᱦᱚᱪᱚ ᱠᱮᱫᱟᱭ ᱢᱮᱱᱛᱮ᱾ ᱚᱸᱰᱮ ᱰᱮᱯᱩᱴᱮᱥᱚᱱ ᱫᱚ ᱮᱢ ᱦᱩᱭ ᱞᱮᱱᱟ, ᱢᱮᱱᱠᱷᱟᱱ ᱚᱱᱟ ᱰᱮᱯᱩᱴᱮᱥᱚᱱ ᱴᱷᱤᱠ ᱵᱷᱟᱵᱮ ᱵᱟᱝ ᱦᱩᱭ ᱠᱟᱱᱟ ᱥᱮ ᱚᱱᱠᱟᱱ ᱜᱟᱹᱦᱤᱨ ᱜᱟᱞᱢᱟᱨᱟᱣ ᱨᱮ ᱠᱳᱱᱳ ᱥᱚᱢᱟᱫᱷᱟᱱ ᱵᱟᱝ ᱦᱩᱭ ᱠᱟᱱᱛᱮ ᱛᱮᱦᱮᱧ ᱤᱭᱩᱯᱷᱟᱣᱟᱜ ᱥᱚᱢᱚᱨᱛᱷᱚᱱ ᱛᱮ ᱟᱹᱫᱤᱵᱟᱹᱥᱤ ᱮᱠᱚᱛᱟ ᱢᱚᱧᱪᱚ ᱠᱷᱟᱛᱲᱟ ᱢᱚᱦᱚᱠᱩᱢᱟ ᱠᱚᱢᱤᱴᱤᱭᱟᱜ ᱦᱚᱦᱚ ᱛᱮ ᱟᱨ ᱮᱴᱟᱜ ᱮᱴᱟᱜ ᱟᱹᱫᱤᱵᱟᱹᱥᱤ ᱜᱚᱱᱚ ᱥᱚᱝᱜᱚᱴᱷᱚᱱ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱟᱹᱫᱤᱵᱟᱹᱥᱤ ᱠᱚᱣᱟᱜ ᱦᱟᱥᱟ ᱡᱟᱭᱜᱟ ᱨᱮᱱᱟᱜ ᱡᱟᱦᱟᱸ ᱥᱚᱢᱚᱥᱥᱟ, ᱱᱚᱣᱟ ᱤᱫᱤ ᱠᱟᱛᱮ ᱱᱚᱰᱮ ᱨᱮᱱ SDO and LRO ᱮᱵᱚᱝ ᱵᱤᱞ ᱮᱱᱰ LRO ᱴᱷᱮᱱ ᱰᱮᱯᱩᱴᱮᱥᱚᱱ ᱦᱚᱦᱚ ᱦᱩᱭ᱾ ᱟᱹᱫᱤᱵᱟᱹᱥᱤᱭᱟᱜ ᱦᱟᱥᱟ ᱨᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱡᱟᱭᱜᱟ ᱤᱫᱤ ᱠᱟᱛᱮ ᱡᱟᱦᱟᱸ ᱠᱤᱪᱷᱩ ᱟᱭᱤᱱ ᱨᱮ ᱡᱟᱦᱟᱸ ᱥᱯᱮᱥᱟᱞ ᱯᱨᱚᱵᱷᱤᱡᱚᱱ ᱠᱚ ᱢᱮᱱᱟᱜᱼᱟ, ᱦᱮᱸ, ᱚᱱᱟ ᱠᱚ ᱤᱫᱤ ᱠᱟᱛᱮ ᱵᱤᱮᱞᱟᱨᱳ ᱫᱚᱯᱛᱚᱨ ᱨᱮ ᱥᱚᱴᱷᱤᱠ ᱵᱷᱟᱵᱮ ᱱᱤᱭᱚᱢ ᱵᱟᱠᱚ ᱵᱮᱱᱟᱣ ᱮᱫᱟ, ᱚᱱᱟᱛᱮ ᱟᱹᱫᱤᱵᱟᱹᱥᱤ ᱠᱚ ᱟᱠᱚᱣᱟᱜ ᱦᱚᱠ ᱠᱷᱚᱱ ᱠᱚ ᱪᱷᱩᱰᱟᱹᱨᱚᱜ ᱠᱟᱱᱟ᱾ ᱱᱚᱣᱟ ᱠᱷᱟᱹᱛᱤᱨ ᱛᱮᱜᱮ ᱟᱹᱫᱤᱵᱟᱹᱥᱤ ᱠᱚᱣᱟᱜ ᱦᱟᱥᱟ ᱡᱟᱭᱜᱟ ᱨᱮᱱᱟᱜ ᱥᱚᱢᱚᱥᱥᱟ ᱧᱮᱞᱚᱜ ᱠᱟᱱᱟ᱾ ᱥᱟᱶ ᱥᱟᱶᱛᱮ ᱧᱮᱞᱚᱜ ᱠᱟᱱᱟ ᱵᱤᱵᱷᱤᱱᱱᱚ ᱮᱞᱟᱠᱟ ᱨᱮ ᱟᱹᱫᱤᱵᱟᱹᱥᱤ ᱠᱚ ᱦᱟᱥᱟ ᱪᱮᱛᱟᱱ ᱨᱮ ᱚᱠᱟᱨᱮ ᱯᱨᱚᱢᱳᱴᱟᱨ ᱨᱟᱡᱽ ᱪᱟᱞᱟᱜ ᱠᱟᱱᱟ, ᱨᱤᱥᱚᱨᱴ ᱠᱚ ᱵᱮᱱᱟᱣ ᱮᱫᱟ, ᱞᱚᱡᱽ ᱠᱚ ᱵᱮᱱᱟᱣ ᱮᱫᱟ, ᱚᱠᱟᱨᱮ ᱮᱲᱮ ᱵᱷᱩᱲᱩᱡ ᱨᱮᱱᱟᱜ ᱠᱚᱣᱥᱚᱞ ᱪᱟᱞᱟᱜ ᱠᱟᱱᱟ, ᱱᱚᱣᱟ ᱠᱚ ᱡᱟᱛᱮ ᱥᱚᱴᱷᱤᱠ ᱵᱷᱟᱵᱮ ᱵᱷᱩᱢᱤ ᱫᱚᱯᱛᱚᱨ ᱠᱚ ᱛᱚᱫᱚᱱᱛᱚᱭ ᱢᱟ ᱟᱨ ᱱᱚᱣᱟ ᱠᱚ ᱮᱜᱮᱱᱥᱴ ᱨᱮ ᱡᱟᱛᱮ ᱢᱟᱱᱮ ᱫᱳᱥᱤ ᱠᱚᱠᱚ ᱥᱟᱵ ᱦᱚᱪᱚᱜ ᱢᱟ, ᱱᱚᱣᱟ ᱠᱚ ᱟᱞᱮ ᱞᱮ ᱪᱟᱹᱭ ᱠᱟᱱᱟ᱾ ᱡᱚᱢᱤ ᱥᱚᱝᱠᱨᱟᱱᱛᱚ, ᱦᱟᱥᱟ ᱥᱚᱝᱠᱨᱟᱱᱛᱚ ᱡᱮ ᱥᱚᱢᱚᱥᱥᱟ ᱠᱚ ᱢᱮᱱᱟᱜᱼᱟ, ᱮᱴᱠᱮᱴᱚᱬᱮ ᱠᱚ ᱢᱮᱱᱟᱜᱼᱟ, ᱚᱱᱟ ᱠᱚ ᱡᱟᱛᱮ ᱥᱚᱦᱚᱡ ᱵᱷᱟᱵᱛᱮ ᱦᱩᱭᱩᱜ ᱢᱟ᱾ ᱪᱮᱫ ᱧᱮᱞᱚᱜ ᱠᱟᱱᱟ ᱡᱮ ᱠᱷᱟᱛᱲᱟ ᱨᱮᱱ ᱮᱥᱰᱤᱮᱞᱟᱨᱳ ᱫᱚᱯᱛᱚᱨ ᱮᱵᱚᱝ ᱵᱤᱮᱞᱟᱨᱳ ᱫᱚᱯᱛᱚᱨ ᱠᱚ ᱟᱹᱫᱤᱵᱟᱹᱥᱤ ᱠᱚ ᱡᱳᱨ ᱠᱟᱛᱮ ᱦᱤᱱᱫᱩ ᱟᱹᱭᱤᱱ ᱠᱚ ᱞᱟᱹᱜᱩ ᱦᱚᱪᱚᱭᱮᱫᱟ ᱩᱱᱠᱩ, ᱡᱟᱦᱟᱸ ᱨᱮ ᱚᱞ ᱢᱮᱱᱟᱜᱼᱟ ᱯᱚᱨᱤᱥᱠᱟᱨ ᱵᱷᱟᱵᱛᱮ ᱦᱤᱱᱫᱩ ᱥᱟᱥᱚᱱ ᱮᱠᱴ 1956 ᱨᱮ, ᱡᱮ ᱚᱱᱟ ᱟᱹᱭᱤᱱ ᱫᱚ ᱟᱹᱫᱤᱵᱟᱹᱥᱤ ᱞᱟᱹᱜᱤᱫ ᱟᱹᱭᱤᱱ ᱫᱚ ᱵᱟᱝ ᱞᱟᱹᱜᱩᱜᱼᱟ᱾ ᱛᱟᱣ ᱨᱮᱦᱚᱸ ᱱᱩᱠᱩ ᱪᱤᱠᱟᱹᱛᱮ ᱡᱳᱨ ᱠᱟᱛᱮ ᱚᱱᱟ ᱟᱹᱭᱤᱱ ᱠᱚ ᱞᱟᱹᱜᱩᱭᱮᱫᱟ ᱟᱵᱚ ᱪᱮᱛᱟᱱ ᱨᱮ, ᱟᱹᱫᱤᱵᱟᱹᱥᱤ ᱪᱮᱛᱟᱱ ᱨᱮ, ᱚᱱᱟ ᱞᱟᱹᱜᱤᱫ ᱛᱮᱦᱮᱧ ᱫᱟᱹᱵᱤ ᱞᱮ ᱱᱚᱰᱮ ᱞᱮ ᱮᱢᱟᱭᱟ, ᱰᱮᱯᱩᱴᱮᱥᱚᱱ ᱞᱮ ᱮᱢᱟᱭᱟ᱾ ᱟᱨ ᱧᱮᱞᱚᱜ ᱠᱟᱱᱟ ᱪᱮᱫ ᱡᱮ ᱦᱤᱱᱫᱩ ᱥᱟᱠᱥᱮᱥᱚᱱ ᱚᱱᱩᱡᱟᱭᱤ ᱟᱵᱚᱨᱮᱱ ᱫᱤᱠᱩ ᱠᱚ ᱚᱠᱚᱭ ᱚᱠᱚᱭ ᱩᱛᱛᱚᱨᱟᱫᱷᱤᱠᱟᱨ ᱠᱚ ᱧᱟᱢᱟ ᱦᱟᱥᱟ ᱨᱮᱱᱟᱜ, ᱚᱱᱟ ᱠᱤᱱᱛᱩ ᱟᱵᱚ ᱴᱨᱟᱭᱵᱟᱞ ᱠᱷᱮᱛᱨᱮ ᱫᱚ ᱵᱟ ᱟᱹᱫᱤᱵᱟᱹᱥᱤ ᱠᱷᱮᱛᱨᱮ ᱫᱚ ᱵᱟᱝ ᱞᱟᱹᱜᱩᱜᱼᱟ᱾ ᱠᱟᱨᱚᱱ ᱟᱹᱫᱤᱵᱟᱹᱥᱤ ᱠᱚᱣᱟᱜ ᱚᱸᱰᱮ ᱯᱚᱨᱤᱥᱠᱟᱨ ᱚᱞ ᱢᱮᱱᱟᱜᱼᱟ, ᱟᱹᱫᱤᱵᱟᱹᱥᱤ ᱠᱚᱣᱟᱜ ᱠᱟᱥᱴᱚᱢᱥ ᱚᱱᱩᱡᱟᱭᱤ ᱮᱵᱚᱝ ᱟᱹᱫᱤᱵᱟᱹᱥᱤ ᱠᱚᱣᱟᱜ ᱱᱤᱡᱚᱥᱥᱚ ᱨᱤᱛᱤ ᱨᱮᱣᱟᱡᱽ, ᱠᱟᱥᱴᱚᱢᱟᱨᱤ ᱞᱚ ᱚᱱᱩᱡᱟᱭᱤ ᱚᱸᱰᱮ ᱩᱛᱛᱚᱨᱟᱫᱷᱤᱠᱟᱨ ᱠᱚ ᱧᱟᱢᱟ᱾ ᱦᱟᱥᱟ ᱨᱮᱱᱟᱜ ᱡᱟᱦᱟᱸ ᱠᱟᱜᱚᱡᱽ ᱨᱮ 14C ᱥᱚᱢᱯᱩᱨᱱᱚ ᱵᱷᱟᱵᱮ ᱩᱞᱞᱮᱠᱷ ᱫᱚᱦᱚᱭ ᱦᱩᱭᱩᱜᱼᱟ, ᱮᱵᱚᱝ ᱚᱸᱰᱮ ᱡᱟᱹᱛᱤ ᱨᱮ ᱥᱟᱱᱛᱟᱲ ᱠᱷᱟᱡ ᱫᱚ ᱥᱟᱱᱛᱟᱲ, ᱢᱩᱸᱰᱟᱹ ᱠᱷᱟᱡ ᱫᱚ ᱢᱩᱸᱰᱟᱹ, ᱵᱷᱩᱢᱤᱡᱽ ᱠᱷᱟᱡ ᱫᱚ ᱵᱷᱩᱢᱤᱡᱽ, ᱠᱚᱰᱟ ᱠᱷᱟᱡ ᱫᱚ ᱠᱚᱰᱟ ᱚᱞ ᱦᱩᱭᱩᱜᱼᱟ, ᱮᱢᱟᱱ ᱮᱢᱟᱱ ᱠᱚ᱾ ᱟᱨᱚ ᱧᱮᱞᱚᱜ ᱠᱟᱱᱟ ᱡᱮ ᱟᱵᱚᱣᱟᱜ ᱚᱛ ᱦᱟᱥᱟ ᱠᱚ ᱡᱟᱦᱟᱸ ᱨᱮ ᱯᱚᱨᱤᱥᱠᱟᱨ ᱟᱹᱭᱤᱱ ᱨᱮ ᱚᱞ ᱢᱮᱱᱟᱜᱼᱟ, ᱯᱚᱥᱪᱤᱢ ᱵᱚᱝᱜᱚ ᱞᱮᱱᱰ ᱨᱤᱯᱷᱚᱨᱢᱥ ᱮᱠᱴ ᱨᱮᱦᱚᱸ ᱢᱮᱱᱟᱜᱼᱟ, ᱵᱷᱟᱨᱚᱛ ᱥᱚᱨᱠᱟᱨ ᱨᱮᱱᱟᱜ ᱡᱟᱦᱟᱸ ᱞᱮᱱᱰ ᱨᱮᱠᱚᱨᱰ ᱮᱠᱴ ᱢᱮᱱᱟᱜᱼᱟ, ᱚᱱᱟ ᱨᱮᱦᱚᱸ ᱚᱞ ᱢᱮᱱᱟᱜᱼᱟ ᱡᱮ ᱟᱹᱫᱤᱵᱟᱹᱥᱤ ᱠᱚᱣᱟᱜ ᱦᱟᱥᱟ, ᱚᱛ ᱦᱟᱥᱟ ᱚᱠᱚᱭ ᱫᱤᱠᱩ ᱦᱚᱸ ᱵᱟᱝ ᱠᱚ ᱦᱟᱛᱟᱣ ᱫᱟᱲᱮᱭᱟᱜᱼᱟ, ᱱᱚᱱ ᱴᱨᱟᱭᱵᱟᱞ ᱵᱟᱝ ᱠᱚ ᱦᱟᱛᱟᱣ ᱫᱟᱲᱮᱭᱟᱜᱼᱟ᱾ ᱠᱤᱱᱛᱩ ᱪᱮᱫ ᱧᱮᱞᱚᱜ ᱠᱟᱱᱟ ᱡᱮ ᱱᱩᱠᱩ ᱚᱯᱷᱤᱥ ᱨᱮ ᱴᱟᱠᱟ ᱡᱚᱢ ᱠᱟᱛᱮ, ᱪᱚᱠᱨᱟᱱᱛᱚ ᱠᱟᱛᱮ ᱚ-ᱟᱹᱫᱤᱵᱟᱹᱥᱤ ᱴᱷᱮᱡ ᱟᱵᱚ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ, ᱢᱩᱸᱰᱟᱹ ᱠᱚᱣᱟᱜ ᱡᱷᱚᱛᱚ ᱦᱟᱥᱟ ᱨᱮᱠᱚᱨᱰ ᱠᱚ ᱠᱚᱨᱟᱣ ᱠᱟᱜ ᱠᱟᱱᱟ᱾ ᱱᱚᱣᱟ ᱪᱤᱠᱟᱹᱛᱮ ᱦᱩᱭᱩᱜ ᱠᱟᱱᱟ? ᱱᱚᱣᱟ ᱠᱚ ᱯᱨᱚᱥᱱᱚ ᱨᱮᱱᱟᱜ ᱩᱛᱛᱚᱨ ᱯᱟᱸᱡᱟ ᱞᱟᱹᱜᱤᱫ, ᱧᱟᱢ ᱞᱟᱹᱜᱤᱫ ᱟᱞᱮ ᱛᱮᱦᱮᱧ ᱰᱮᱯᱩᱴᱮᱥᱚᱱ ᱞᱮ ᱮᱢᱟᱭᱟ᱾ ᱟᱸᱡᱚᱢ ᱠᱮᱫᱟ ᱯᱮ, ᱩᱱᱠᱩ ᱠᱚ ᱡᱟᱦᱟᱸ ᱜᱚᱱᱚ ᱥᱚᱝᱜᱚᱴᱷᱚᱱ ᱨᱮᱱ ᱦᱚᱲ ᱡᱟᱦᱟᱸ ᱠᱚᱠᱚ ᱢᱮᱱ ᱠᱮᱫᱟ, ᱛᱮᱦᱮᱧ ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱡᱟᱭᱜᱟ ᱢᱮᱱᱟᱜᱼᱟ, ᱚᱱᱟ ᱠᱚ ᱡᱟᱦᱟᱸ ᱫᱚ ᱴᱷᱤᱠ ᱢᱚᱛᱚ ᱟᱠᱚ ᱪᱟᱥ ᱟᱵᱟᱫ ᱠᱟᱛᱮ ᱦᱚᱸ ᱵᱟᱠᱚ ᱡᱚᱢ ᱫᱟᱲᱮᱭᱟᱜ ᱠᱟᱱᱟ᱾ ᱪᱮᱫᱟᱜ ᱥᱮ ᱡᱟᱦᱟᱸ ᱫᱚ ᱯᱨᱚᱢᱳᱴᱟᱨ ᱠᱚᱣᱟᱜ ᱨᱟᱡᱽ ᱪᱟᱞᱟᱜ ᱠᱟᱱᱟ᱾ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱧᱩᱛᱩᱢ ᱨᱮ ᱦᱟᱥᱟ ᱡᱟᱭᱜᱟ ᱦᱮᱱᱟᱜᱼᱟ, ᱩᱱᱠᱩ ᱯᱨᱚᱢᱳᱴᱟᱨᱟᱜ ᱧᱩᱛᱩᱢ ᱨᱮᱠᱚ ᱨᱟᱠᱟᱵ ᱫᱟ᱾ ᱪᱮᱫᱟᱜ ᱥᱮ ᱱᱤᱝᱠᱟᱹ ᱜᱮ ᱡᱟᱦᱟᱸ ᱫᱚ ᱡᱚᱞ ᱡᱚᱝᱜᱚᱞ ᱡᱚᱢᱤ ᱥᱩᱫᱷᱩ ᱥᱟᱱᱛᱟᱲ ᱠᱚᱜᱮ ᱟᱹᱫᱤᱵᱟᱹᱥᱤ ᱠᱚ ᱵᱟᱥᱟ᱾ ᱪᱮᱫᱟᱜ ᱥᱮ ᱩᱱᱠᱩᱣᱟᱜ ᱡᱟᱭᱜᱟ ᱛᱮᱦᱮᱧ ᱡᱟᱦᱟᱸ ᱫᱚ ᱵᱤᱮᱞᱟᱨ ᱚᱯᱷᱤᱥ ᱨᱮ ᱥᱚᱨᱠᱟᱨᱤ ᱡᱟᱦᱟᱸ ᱛᱤᱱᱟᱹᱜ ᱚᱯᱷᱤᱥ ᱦᱮᱱᱟᱜᱼᱟ, ᱩᱱᱠᱩᱣᱟᱜ ᱛᱚᱡᱽ ᱱᱚᱡᱽ ᱠᱟᱛᱮ ᱦᱟᱱᱠᱩᱣᱟᱜ ᱱᱟᱹᱭᱟᱜ ᱧᱩᱛᱩᱢ ᱨᱮ ᱨᱟᱠᱟᱵ ᱠᱟᱛᱮ ᱛᱮᱦᱮᱧ ᱟᱠᱚ ᱨᱟᱡᱽ ᱠᱚ ᱪᱟᱞᱟᱣ ᱮᱫᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾